ᱢᱚᱱᱫᱤᱨ ᱨᱮ ᱯᱩᱡᱟᱹ ᱪᱮᱫᱟᱜ ᱪᱟᱞᱟᱜ ᱠᱟᱱᱟ? ᱱᱤᱭᱟᱹ ᱵᱟᱰᱟᱭ ᱦᱩᱭᱩᱜ ᱛᱟᱵᱚᱱᱟ, ᱟᱵᱚᱨᱮᱱ ᱵᱤᱴᱤ ᱛᱟᱠᱚ ᱡᱚᱞᱦᱟ ᱴᱷᱮᱡ ᱪᱮᱫᱟᱜ ᱠᱚ ᱪᱟᱞᱟᱜ ᱠᱟᱱᱟ ᱡᱟᱶᱟᱭᱚᱜ? ᱱᱤᱭᱟᱹ ᱵᱟᱰᱟᱭ ᱦᱩᱭᱩᱜ ᱛᱟᱵᱚᱱᱟ, ᱟᱵᱚᱨᱮᱱ ᱦᱚᱲ ᱪᱮᱫᱟᱜ ᱠᱚ ᱤᱥᱟᱹᱭ ᱠᱟᱱᱟ? ᱡᱟᱵ ᱛᱟᱠ ᱟᱢᱟᱜ ᱢᱚᱱᱮ ᱨᱮᱭᱟᱜ, ᱟᱢᱟᱜ ᱚᱱᱛᱚᱨ ᱨᱮᱭᱟᱜ ᱠᱷᱟᱢᱤᱭᱟ, ᱜᱟᱹᱞᱛᱤ ᱵᱟᱢ ᱵᱩᱡᱷᱟᱹᱣ ᱧᱟᱢᱟ, ᱚᱱᱟ ᱥᱩᱫᱷᱟᱹᱨ ᱵᱟᱢ ᱥᱩᱫᱷᱟᱹᱨ ᱫᱟᱲᱮᱭᱟᱜᱼᱟ᱾ ᱟᱜᱟᱨ ᱟᱵᱚᱨᱮᱱ ᱜᱤᱫᱽᱨᱟᱹ ᱡᱟᱛᱮ ᱥᱠᱩᱞ ᱠᱚᱨᱮ ᱯᱟᱲᱦᱟᱭ ᱠᱚ ᱦᱩᱭᱩᱜ ᱠᱟᱱ, ᱢᱚᱡᱽ ᱛᱮᱵᱚᱱ ᱯᱟᱲᱦᱟᱣ ᱦᱚᱪᱚ ᱫᱟᱲᱮᱭᱟᱠᱚ ᱠᱷᱟᱡ, ᱢᱚᱡᱽ ᱛᱮ ᱥᱤᱠᱪᱷᱟ ᱵᱚᱱ ᱜᱨᱚᱦᱚᱱ ᱦᱚᱪᱚ ᱫᱟᱲᱮᱭᱟᱠᱚ ᱠᱷᱟᱡ, ᱟᱵᱚᱣᱟᱜ ᱥᱚᱢᱟᱡᱽ ᱨᱮᱭᱟᱜ, ᱟᱵᱚᱣᱟᱜ ᱟᱹᱨᱤᱪᱟᱹᱞᱤ, ᱟᱵᱚᱣᱟᱜ ᱵᱤᱱᱛᱤ ᱵᱟᱠᱷᱮᱲ, ᱟᱵᱚᱣᱟᱜ ᱨᱩ ᱨᱟᱦᱟ, ᱥᱮᱨᱮᱧ ᱨᱟᱦᱟ, ᱟᱜᱟᱨ ᱱᱚᱣᱟ ᱠᱚᱵᱚᱱ ᱪᱮᱫ ᱫᱟᱲᱮᱭᱟᱠᱚᱣᱟ, ᱛᱚ ᱱᱩᱠᱩ ᱠᱚ ᱪᱟᱞᱟᱣ ᱠᱚ ᱮᱴᱟᱜ ᱥᱮᱫ? ᱪᱟᱞᱟᱣ ᱠᱚᱣᱟ ᱠᱚ ᱮᱴᱟᱜ ᱥᱮᱫ? ᱨᱚᱲ ᱛᱟᱵᱚᱱ ᱯᱮ, ᱵᱩᱡᱽ ᱜᱮ, ᱨᱮᱸᱜᱮᱡ ᱛᱮᱜᱮ ᱡᱚᱛᱚ ᱢᱮᱱᱟᱜ ᱵᱚᱱᱟ, ᱮᱭᱥᱮ ᱦᱚᱸᱵᱚᱱ ᱨᱮᱸᱜᱮᱡ ᱜᱮᱭᱟ, ᱞᱮᱠᱤᱱ ᱥᱚᱢᱟᱡᱽ ᱨᱮᱭᱟᱜ ᱨᱮᱸᱜᱮᱡ ᱩᱰᱩᱠ ᱦᱩᱭᱩᱜ ᱛᱟᱵᱚᱱᱟ᱾ ᱥᱚᱢᱟᱡᱽ ᱨᱮᱭᱟᱜ ᱨᱮᱸᱜᱮᱡ ᱡᱚᱵ ᱛᱚᱠ ᱟᱢᱟᱜ ᱨᱮ ᱵᱟᱢ ᱩᱰᱩᱠᱟ, ᱵᱟᱢ ᱞᱟᱦᱟ ᱫᱟᱲᱮᱭᱟᱜᱼᱟ᱾ ᱟᱵᱚ ᱨᱮ ᱡᱟ ᱜᱟᱹᱞᱛᱤ ᱢᱮᱱᱟᱜᱼᱟ, ᱱᱚᱣᱟ ᱵᱚᱫᱚᱞ ᱦᱩᱭᱩᱜᱼᱟ᱾ ᱱᱚᱛᱮ ᱵᱚᱱ ᱯᱩᱨᱟᱹ ᱵᱚᱱ ᱨᱟᱸᱜᱟ, ᱦᱟᱱᱠᱟᱭᱱᱟ, ᱱᱚᱝᱠᱟᱭᱱᱟ, ᱱᱩᱭ ᱦᱚᱱᱠᱟᱭ ᱫᱟᱭ᱾ ᱟᱢ ᱦᱩᱫᱤᱥ ᱢᱮ ᱱᱟᱥᱮᱱᱟᱜ, ᱪᱮᱫ ᱟᱢᱨᱮᱱ ᱜᱤᱫᱽᱨᱟᱹ ᱚᱲᱟᱜ ᱨᱮ ᱡᱟᱦᱟᱸᱭ ᱛᱟᱦᱮᱱ ᱠᱟᱱ, ᱩᱱᱤ ᱟᱢᱟᱜ ᱫᱷᱚᱨᱚᱢ ᱵᱟᱨᱮᱛᱮ ᱚᱲᱟᱜ ᱨᱮᱢ ᱞᱟᱹᱭᱟᱭ ᱠᱟᱱᱟ? ᱩᱱᱤ ᱟᱭᱟᱜ, ᱟᱢᱟᱜ ᱥᱮᱨᱮᱧ ᱵᱟᱨᱮᱛᱮ ᱚᱲᱟᱜ ᱨᱮᱢ ᱞᱟᱹᱭᱟᱭ ᱠᱟᱱᱟ? ᱩᱱᱤ ᱨᱩᱢ ᱪᱮᱫ ᱟᱭ ᱠᱟᱱᱟ? ᱵᱟᱝ᱾ ᱛᱚᱵᱮ ᱠᱚ ᱪᱟᱞᱟᱜ ᱜᱮᱭᱟ᱾ ᱚᱲᱟᱜ ᱨᱮ ᱠᱩᱲᱤ ᱜᱤᱫᱽᱨᱟᱹ ᱢᱮᱱᱟᱭ ᱛᱟᱢᱟ, ᱚᱲᱟᱜ ᱨᱮ ᱠᱩᱲᱤ ᱜᱤᱫᱽᱨᱟᱹ ᱢᱮᱱᱟᱢ, ᱧᱮᱞᱮ ᱠᱟᱱᱟᱢ, ᱚᱠᱟ ᱥᱮᱫ ᱪᱟᱞᱟᱜ ᱠᱟᱱᱟ, ᱢᱮᱞᱟᱭ ᱪᱟᱞᱟᱜ ᱠᱟᱱᱟ, ᱚᱠᱚᱭ ᱥᱟᱶᱛᱮ ᱪᱟᱞᱟᱜ ᱠᱟᱱᱟ, ᱛᱤᱨᱮ ᱪᱟᱞᱟᱜ ᱠᱟᱱᱟ, ᱛᱤᱨᱮ ᱦᱤᱡᱩᱜ ᱠᱟᱱᱟ, ᱚᱠᱚᱭ ᱠᱚ ᱯᱟᱸᱡᱟᱭᱮᱫᱮᱭᱟ, ᱚᱠᱚᱭ ᱵᱟᱠᱚ ᱯᱟᱸᱡᱟᱭᱮᱫᱮᱭᱟ᱾ ᱚᱠᱚᱭ ᱧᱮᱞᱟ ᱱᱚᱣᱟ ᱠᱚᱫᱚ? ᱫᱤᱠᱩᱭ ᱧᱮᱞ ᱛᱟᱢᱟ᱾ ᱛᱚ ᱫᱤᱠᱩ ᱧᱮᱞ ᱛᱟᱢᱟ, ᱫᱤᱠᱩ ᱜᱮ ᱤᱫᱤᱭᱮᱭᱟᱭ᱾ ᱛᱚ ᱟᱵᱚᱣᱟᱜ ᱱᱚᱣᱟ ᱡᱤᱢᱢᱮᱫᱟᱨᱤ ᱠᱟᱱᱟ ᱠᱤ ᱟᱢ ᱨᱮᱱ ᱵᱚᱭᱦᱟ, ᱟᱢ ᱨᱮᱱ ᱢᱤᱥᱮᱨᱟ, ᱟᱢ ᱨᱮᱱ ᱚᱲᱟᱜ ᱦᱚᱲ ᱚᱠᱟᱛᱮ ᱪᱟᱞᱟᱜ ᱠᱟᱱᱟ, ᱟᱵᱚ ᱠᱚᱵᱚᱱ ᱧᱮᱞᱟ᱾ ᱟᱵᱚ ᱠᱚ ᱥᱚᱱᱛᱚᱨ ᱵᱚᱱ ᱛᱟᱦᱮᱱᱟ ᱵᱟᱝ, ᱟᱵᱚ ᱠᱚ ᱠᱮᱴᱮᱡ ᱵᱚᱱ ᱛᱟᱦᱮᱱᱟ᱾ ᱢᱟᱥᱮ ᱚᱠᱚᱭᱴᱟᱜ ᱠᱚᱭᱚᱜ ᱫᱮᱭᱟ, ᱢᱟᱥᱮ ᱚᱠᱚᱭᱴᱟᱜ ᱯᱟᱸᱡᱟ ᱫᱮᱭᱟ, ᱥᱤᱫᱷᱟᱹ ᱚᱸᱰᱮ ᱜᱮ ᱴᱮᱸᱜᱚᱡ ᱢᱟᱛᱚ ᱡᱟᱸᱜᱟ ᱵᱟᱝ ᱥᱟᱢᱟᱜ ᱛᱟᱭᱟ ᱟᱹᱰᱤ ᱜᱮ᱾ ᱦᱮᱸ ᱥᱮ ᱵᱟᱝ? ᱛᱚ ᱥᱤᱫᱷᱟᱹ ᱠᱟᱱᱟ, ᱟᱵᱚ ᱵᱚᱛᱚᱨ ᱵᱟᱵᱚᱱ ᱵᱚᱛᱚᱨ ᱦᱚᱪᱚ ᱫᱟᱲᱮᱭᱟᱠᱚ ᱠᱟᱱᱟ᱾ ᱢᱟᱥᱮ ᱱᱤᱛ ᱜᱮ ᱫᱤᱠᱩ ᱨᱮ, ᱱᱤᱛ ᱫᱤᱠᱩ ᱠᱩᱲᱤ ᱱᱚᱝᱠᱟ ᱛᱮ ᱯᱟᱨᱚᱢᱟ ᱵᱟᱝ, ᱨᱚᱲ ᱨᱮᱢ ᱵᱚᱛᱚᱨᱚᱜᱼᱟ᱾ ᱡᱚᱞᱦᱟ ᱢᱚᱛᱮ ᱯᱟᱨᱚᱢᱟ ᱵᱟᱝ, ᱨᱚᱲ ᱨᱮᱢ ᱵᱚᱛᱚᱨᱚᱜᱼᱟ᱾ ᱮ, ᱟᱭ ᱡᱟᱛᱚ ᱨᱮ, ᱢᱟᱨᱤᱭᱮ ᱫᱮᱛᱚ᱾ ᱦᱮᱸ ᱥᱮ ᱵᱟᱝ? ᱛᱚ ᱱᱚᱣᱟ ᱪᱮᱫᱟᱜ ᱵᱟᱵᱚᱱ ᱵᱚᱛᱚᱨ ᱦᱚᱪᱚ ᱫᱟᱲᱮᱭᱟᱠᱚ ᱠᱟᱱᱟ ᱵᱚ? ᱠᱷᱟᱹᱞᱤ ᱨᱚᱲ ᱨᱮᱜᱮ ᱵᱟᱝ, ᱠᱤ ᱦᱮᱸ ᱛᱚ ᱦᱮᱸ, ᱵᱟᱝ ᱛᱚ ᱵᱟᱝ, ᱩᱫᱩᱜ ᱦᱩᱭᱩᱜᱼᱟ ᱱᱮᱛᱟᱨ ᱫᱚ᱾ ᱟᱵᱚᱨᱮᱱ ᱥᱤᱫᱟᱹ ᱠᱟᱹᱱᱦᱩ, ᱛᱤᱞᱠᱟ ᱢᱟᱹᱡᱷᱤ ᱵᱟᱵᱟ, ᱱᱩᱠᱩ ᱠᱚ ᱞᱟᱹᱲᱦᱟᱹᱭ ᱞᱮᱱᱟ ᱟᱵᱚᱣᱟᱜ ᱚᱛ ᱦᱟᱥᱟ ᱞᱟᱹᱜᱤᱫ, ᱡᱩᱢᱤ ᱡᱟᱭᱜᱟ ᱞᱟᱹᱜᱤᱫ, ᱟᱵᱚᱨᱮᱱ ᱮᱨᱟ ᱩᱨᱩ ᱞᱟᱹᱜᱤᱫ᱾ ᱡᱮᱢᱚᱱ ᱱᱩᱠᱩ ᱠᱚ ᱞᱟᱹᱲᱦᱟᱹᱭ ᱞᱮᱱᱛᱮ ᱱᱤᱛ ᱱᱚᱜᱼᱚᱭ ᱡᱟᱜᱮ ᱥᱚᱢᱢᱟᱱᱡᱚᱱᱚᱠ ᱮᱱᱦᱚᱸ ᱟᱭᱢᱟ ᱨᱮ ᱢᱮᱱᱟᱜ ᱵᱚᱱᱟ, ᱥᱮ ᱱᱚᱣᱟ ᱫᱷᱩᱲᱤ ᱫᱷᱟᱹᱨᱛᱤ ᱵᱚᱱ ᱧᱟᱢ ᱟᱠᱟᱫᱟ᱾ ᱮᱢ ᱢᱟ ᱮᱢ ᱪᱩᱠᱮ ᱵᱚᱱ, ᱞᱮᱠᱤᱱ ᱵᱟᱵᱚᱱ ᱫᱚᱦᱚ ᱫᱟᱲᱮᱭᱟᱜ ᱠᱟᱱ ᱠᱷᱟᱱ ᱱᱚᱣᱟ ᱜᱟᱹᱞᱛᱤ ᱫᱚ ᱟᱵᱚᱣᱟᱜ ᱠᱟᱱᱟ᱾ ᱟᱜᱟᱨ ᱵᱟᱵᱚᱱ ᱡᱚᱜᱟᱣ ᱡᱚᱛᱚᱱ ᱫᱟᱲᱮᱭᱟᱜ ᱠᱟᱱᱟ, ᱛᱚ ᱱᱚᱣᱟ ᱜᱟᱹᱞᱛᱤ ᱫᱚ ᱟᱵᱚᱣᱟᱜ ᱠᱟᱱᱟ᱾ ᱮᱴᱟᱜ ᱦᱚᱲ ᱠᱚ ᱩᱰᱩᱠᱟ, ᱪᱷᱟᱹᱛᱤᱠ ᱠᱚᱣᱟᱜ ᱨᱟᱢᱱᱚᱢᱤ ᱠᱚ ᱦᱩᱭᱩᱜᱼᱟ, ᱛᱩᱲᱩᱠ ᱠᱚᱣᱟᱜ ᱢᱚᱦᱨᱚᱢ ᱠᱚ ᱦᱩᱭᱩᱜᱼᱟ, ᱢᱟᱨ ᱦᱟᱱᱮ ᱰᱟᱱᱴᱟ ᱟᱛᱮ, ᱢᱟᱨ ᱦᱟᱱᱮ ᱦᱟᱱᱟ ᱤᱭᱟᱹ ᱪᱤᱞᱤ ᱠᱚ ᱢᱮᱛᱟᱜᱼᱟ, ᱛᱟᱞᱵᱟᱨ ᱟᱛᱮ᱾ ᱛᱚ ᱟᱵᱚᱣᱟᱜ ᱟᱜᱼᱥᱟᱨ ᱟᱛᱮ ᱵᱟᱵᱚᱱ ᱩᱰᱩᱠ ᱫᱟᱲᱮᱭᱟᱜᱼᱟ ᱥᱮ ᱪᱮᱫ? ᱩᱰᱩᱠ ᱫᱟᱲᱮ ᱜᱮᱭᱟ ᱵᱚᱱ ᱛᱚ? ᱟᱵᱚᱣᱟᱜ ᱦᱚᱸ ᱡᱟᱦᱟᱱ ᱡᱟᱦᱟᱱ ᱚᱱᱠᱟᱱ ᱡᱤᱱᱤᱥ ᱨᱮ ᱛᱟᱦᱮᱱᱟ, ᱛᱚ ᱟᱹᱰᱤ ᱫᱚᱨᱠᱟᱨᱟ᱾ ᱟᱨ ᱚᱲᱟᱜ ᱚᱲᱟᱜ ᱨᱮ ᱟᱜᱼᱥᱟᱨ ᱵᱚᱱ ᱫᱚᱦᱚᱭᱟ, ᱠᱷᱟᱹᱞᱤ ᱩᱫᱩᱜ ᱞᱟᱹᱜᱤᱫ ᱫᱚ ᱵᱟᱝ, ᱜᱤᱫᱽᱨᱟᱹ ᱵᱚᱱ ᱪᱮᱫ ᱦᱚᱪᱚ ᱠᱚᱣᱟ᱾ ᱟᱨ ᱞᱟᱦᱟᱛᱮ ᱪᱮᱫ ᱞᱮᱠᱟ ᱠᱚ ᱞᱟᱹᱲᱦᱟᱹᱭ ᱞᱮᱱᱟ, ᱵᱟᱨ ᱵᱟᱨᱤᱧ ᱢᱮᱱᱟ ᱠᱤ ᱦᱟᱨᱮᱠ ᱜᱮᱯ ᱡᱟᱵ ᱡᱟᱵ ᱦᱩᱭ ᱠᱟᱱᱟ, ᱡᱟᱵ ᱛᱤᱞᱠᱟ ᱢᱟᱹᱡᱷᱤ ᱞᱟᱹᱲᱦᱟᱹᱭ ᱞᱮᱱᱟ, ᱚᱱᱟ ᱵᱟᱫ ᱡᱟᱵ ᱥᱤᱫᱟᱹ ᱠᱟᱹᱱᱦᱩᱭ ᱞᱟᱹᱲᱦᱟᱹᱭ ᱞᱮᱱᱟ, ᱚᱱᱟ ᱵᱟᱫ ᱵᱤᱨᱥᱟ ᱢᱩᱱᱰᱟᱭ ᱞᱟᱹᱲᱦᱟᱹᱭ ᱞᱮᱱᱟ, ᱱᱩᱠᱩ ᱵᱟᱫ ᱟᱨᱦᱚᱸ ᱱᱚᱛᱮ ᱡᱚᱭᱯᱟᱞ ᱥᱤᱝ ᱢᱩᱱᱰᱟ ᱛᱟᱠᱚ ᱠᱚ ᱦᱮᱡ ᱞᱮᱱᱟ, ᱚᱱᱟ ᱵᱟᱫ ᱥᱤᱵᱩ ᱥᱚᱨᱮᱱᱮ ᱞᱟᱹᱲᱦᱟᱹᱭ ᱞᱮᱱᱟ, ᱟᱨ ᱱᱤᱛ ᱱᱚᱣᱟ ᱜᱮᱯ ᱢᱮᱱᱟᱜᱼᱟ᱾ ᱱᱚᱣᱟ ᱜᱮᱯ ᱯᱩᱨᱟᱹᱣ ᱞᱟᱹᱜᱤᱫ ᱟᱵᱚ ᱱᱟᱣᱟ ᱡᱩᱣᱟᱹᱱ ᱠᱚᱲᱟ ᱠᱚ ᱞᱟᱦᱟ ᱦᱩᱭᱩᱜ ᱛᱟᱵᱚᱱᱟ᱾ ᱱᱩᱠᱩ ᱟᱛᱳ ᱟᱛᱳ, ᱴᱚᱞᱟ ᱴᱚᱞᱟ ᱫᱟᱬᱟ ᱫᱟᱬᱟ ᱛᱮ, ᱨᱮᱸᱜᱮᱡ ᱱᱟᱪᱟᱨ ᱟᱛᱮ, ᱵᱤᱨ ᱠᱟᱛᱮ ᱠᱚ ᱞᱟᱹᱲᱦᱟᱹᱭ ᱞᱮᱱᱟ ᱟᱵᱚᱣᱟᱜ ᱥᱚᱢᱟᱡᱽ ᱞᱟᱹᱜᱤᱫ᱾ ᱱᱤᱛ ᱢᱟᱵᱚᱱ ᱚᱞᱚᱜ ᱠᱟᱱ, ᱯᱟᱲᱦᱟᱜ ᱠᱟᱱ, ᱥᱳᱥᱟᱞ ᱢᱤᱰᱤᱭᱟ ᱢᱮᱱᱟᱜ ᱛᱟᱵᱚᱱᱟ, ᱢᱳᱵᱟᱭᱤᱞ ᱵᱚᱱ ᱥᱟᱵ ᱮᱫᱟ, ᱠᱚᱢᱯᱤᱭᱩᱴᱟᱨ ᱢᱮᱱᱟᱜ ᱛᱟᱵᱚᱱᱟ, ᱢᱟᱭᱤᱠ ᱢᱮᱱᱟᱜ, ᱨᱚᱲ ᱫᱟᱲᱮᱭᱟᱜ ᱠᱟᱱᱟ ᱵᱚᱱ᱾ ᱩᱱᱠᱩ ᱢᱟ ᱠᱤᱠᱤᱭᱟᱹᱣ ᱠᱤᱠᱤᱭᱟᱹᱣ ᱠᱟᱛᱮ ᱠᱚ ᱨᱚᱲᱮᱫ ᱠᱟᱱᱟ, ᱚᱠᱚᱭ ᱵᱟᱲᱟ ᱚᱱᱟ ᱠᱚ ᱞᱟᱦᱟ ᱢᱟ ᱢᱟᱭᱤᱠ ᱠᱚ ᱦᱚᱸ ᱛᱟᱦᱮᱸ ᱪᱟᱵᱟ ᱪᱚ, ᱦᱟᱱᱮ ᱢᱤᱫ ᱫᱚᱢᱮ ᱰᱷᱟᱹᱨᱣᱟᱹ ᱠᱮᱫᱟ ᱠᱚ, ᱡᱟᱨᱣᱟᱭᱮᱱᱟ ᱠᱚ᱾